ᱛᱚ ᱡᱚᱦᱟᱨ ᱜᱮ ᱥᱟᱱᱟᱢ ᱠᱚ, ᱵᱤᱥᱱᱩ ᱮᱱᱰ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱦᱚᱸᱜᱼᱚᱭ ᱯᱮ ᱧᱮᱞᱮᱫ ᱠᱟᱱ, ᱱᱚᱜᱼᱚᱭ ᱯᱮ ᱦᱚᱲ ᱯᱮ ᱧᱮᱞᱮᱫ ᱠᱚ, ᱱᱤᱭᱟᱹ ᱫᱚ ᱯᱨᱳᱜᱨᱟᱢ ᱠᱟᱱᱟ, ᱢᱤᱫᱴᱮᱡ ᱤᱞᱮᱠᱴᱨᱤᱠ ᱠᱟᱱᱟ, ᱥᱟᱯᱛᱟᱦᱤᱠ᱾ ᱯᱮ ᱧᱮᱞ ᱫᱟᱲᱮᱭᱟᱜ ᱠᱟᱱᱟ, ᱯᱩᱨᱟᱹ ᱵᱷᱤᱲ, ᱯᱩᱨᱟᱹ ᱦᱚᱲ, ᱯᱩᱨᱟᱹ ᱧᱮᱞ ᱧᱟᱢᱮᱫ ᱠᱚᱣᱟ ᱯᱮ ᱜᱚᱴᱟ, ᱯᱩᱨᱟᱹ ᱜᱟᱡᱟᱲ ᱦᱚᱸ ᱜᱟᱡᱟᱲ ᱠᱚ ᱫᱩᱲᱩᱵ ᱯᱮᱨᱮᱡ ᱠᱟᱱᱟ᱾ ᱛᱚ ᱱᱤᱭᱟᱹ ᱡᱟᱭᱜᱟ ᱨᱮᱱᱟᱜ ᱫᱚ ᱧᱩᱛᱩᱢ ᱫᱚ ᱦᱩᱭᱩᱜ ᱠᱟᱱᱟ ᱡᱟᱦᱟᱱᱟᱵᱟᱫᱽ, ᱟᱨ ᱯᱨᱳᱜᱨᱟᱢ ᱫᱚ ᱦᱩᱭᱩᱜ ᱠᱟᱱᱟ ᱢᱚᱝᱜᱚᱞ ᱫᱟᱫᱟᱣᱟᱜ᱾ ᱛᱚᱵᱮ ᱧᱮᱞ ᱧᱟᱢᱮᱫ ᱠᱚᱣᱟ ᱦᱚᱲ ᱡᱮ ᱪᱮᱫ ᱞᱮᱠᱟ ᱵᱷᱟᱵᱮ ᱦᱚᱲ ᱠᱚ ᱫᱩᱲᱩᱵ ᱯᱮᱨᱮᱡ ᱠᱟᱱᱟ ᱟᱨ ᱜᱚᱴᱟ ᱠᱚ ᱯᱮᱨᱮᱡ ᱪᱟᱵᱟᱣ ᱠᱟᱫᱟ᱾ ᱟᱨ ᱤᱧ ᱦᱚᱸᱯᱮ ᱧᱮᱞ ᱧᱟᱢ ᱫᱟᱲᱮᱭᱟᱹᱧ ᱠᱟᱱᱟ, ᱟᱹᱰᱤ ᱟᱲᱮ ᱨᱮᱜᱮ ᱢᱤᱱᱟᱹᱧᱟ ᱟᱨ ᱥᱟᱭᱤᱰ ᱨᱮ ᱢᱤᱱᱟᱹᱧᱟ, ᱥᱟᱭᱤᱰ ᱠᱷᱚᱡ ᱜᱤᱧ ᱠᱤᱪᱷᱩᱴᱟ ᱢᱟᱱᱮ ᱠᱮᱢᱮᱨᱟᱧ ᱪᱮᱥᱴᱟᱣ ᱠᱟᱫᱟ᱾ ᱧᱮᱞ ᱧᱟᱢᱮᱫ ᱠᱚᱣᱟ ᱯᱩᱨᱟᱹ ᱵᱷᱤᱛᱨᱤ ᱞᱮᱠᱟᱛᱮ ᱦᱚᱲ ᱯᱩᱨᱟᱹ ᱯᱮᱨᱮᱡ ᱧᱮᱞ ᱧᱟᱢ ᱫᱟᱲᱮᱭᱟᱠᱚ ᱠᱟᱱᱟ ᱯᱮ᱾ ᱛᱚ ᱤᱧ ᱫᱚ ᱵᱷᱤᱛᱨᱤ ᱫᱚ ᱵᱟᱹᱧ ᱵᱚᱞᱚ ᱟᱠᱟᱱᱟ, ᱛᱚ ᱵᱟᱨᱦᱮ ᱠᱷᱚᱡ ᱜᱤᱧ ᱠᱮᱢᱮᱨᱟᱣ ᱠᱟᱫᱟ᱾ ᱛᱚ ᱴᱷᱤᱠ ᱜᱮᱭᱟ, ᱛᱚ ᱞᱟᱦᱟ ᱥᱮᱫ ᱧᱮᱞ᱾ ᱯᱷᱟᱭᱱᱟᱞᱤ ᱯᱮ ᱧᱮᱞ ᱠᱮᱫᱟ, ᱵᱷᱤᱛᱨᱤ ᱥᱮᱫ ᱯᱮ ᱧᱮᱞ ᱠᱮᱫᱟ, ᱯᱨᱳᱜᱨᱟᱢ ᱤᱧ ᱩᱫᱩᱜ ᱟᱫ ᱯᱮᱭᱟ᱾ ᱛᱚ ᱱᱤᱛᱚᱜ ᱫᱚ ᱟᱹᱭᱩᱵ ᱮᱱᱟ ᱟᱨ ᱱᱚᱝᱠᱟ ᱵᱮᱞᱟ ᱟᱹᱭᱩᱵ ᱪᱟᱵᱟᱭᱮᱱᱟ, ᱧᱩᱦᱩᱢ ᱪᱟᱵᱟᱭᱮᱱᱟ᱾ ᱛᱚ ᱱᱤᱛᱚᱜ ᱫᱚᱞᱤᱧ ᱩᱰᱩᱠᱚᱜ ᱠᱟᱱᱟᱞᱤᱧ, ᱧᱮᱞ ᱫᱟᱲᱮᱭᱟᱞᱤᱧ ᱠᱟᱱᱟ ᱯᱮ᱾ ᱛᱚ ᱦᱚᱲ ᱯᱮ ᱧᱮᱞᱮᱫ ᱠᱚᱣᱟ ᱪᱮᱫᱠᱟ ᱟᱨ ᱜᱟᱹᱰᱤ ᱦᱚᱸ ᱪᱮᱫᱠᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱛᱚ ᱱᱤᱭᱟᱹ ᱵᱷᱤᱰᱤᱭᱳ ᱫᱚ ᱢᱟᱱᱮ ᱞᱟᱦᱟ ᱨᱮᱜᱮᱧ ᱥᱩᱴ ᱞᱮᱫᱟ᱾ ᱛᱚ ᱞᱟᱦᱟ ᱵᱚᱞᱛᱮ ᱟᱭᱢᱟ ᱫᱤᱱ ᱜᱮ ᱦᱩᱭᱱᱟ, ᱪᱟᱞᱟᱣᱮᱱ ᱵᱚᱪᱷᱚᱨ ᱨᱮᱱᱟᱜ ᱠᱟᱱᱟ, ᱡᱚᱠᱷᱚᱱ ᱞᱤᱧ ᱪᱟᱞᱟᱣ ᱵᱟᱲᱟᱜ ᱠᱟᱱ ᱛᱟᱦᱮᱱᱚᱜᱼᱟ ᱯᱨᱳᱜᱨᱟᱢ ᱨᱮ᱾ ᱟᱨᱦᱚᱸ ᱪᱟᱞᱟᱣ ᱞᱮᱱᱠᱷᱟᱱ ᱟᱯᱮ ᱥᱟᱢᱟᱝ ᱨᱮ ᱱᱚᱝᱠᱟ ᱜᱮ ᱵᱞᱚᱜ ᱵᱷᱤᱰᱤᱭᱳ ᱱᱤᱭᱮ ᱛᱮᱞᱤᱧ ᱟᱨᱦᱚᱸ ᱞᱤᱧ ᱦᱤᱡᱩᱜᱼᱟ᱾ ᱛᱚ ᱞᱟᱦᱟ ᱥᱮᱫ ᱧᱮᱞ ᱛᱟᱵᱚᱱ ᱯᱮ ᱡᱮ ᱱᱟᱥᱮ ᱱᱟᱥᱮ ᱫᱟᱜ ᱧᱩᱨᱦᱟᱹᱜ ᱠᱟᱱᱟ ᱟᱨ ᱦᱚᱨ ᱞᱮ ᱪᱟᱞᱟᱜ ᱠᱟᱱᱟᱞᱮ ᱟᱠᱵᱟᱠ, ᱟᱹᱰᱤ ᱟᱠᱵᱟᱠ ᱞᱮ ᱪᱟᱞᱟᱜ ᱠᱟᱱᱟ᱾ ᱪᱮᱫᱟᱜ ᱪᱚ ᱜᱟᱹᱰᱤ ᱦᱚᱸ ᱥᱟᱵ ᱦᱩᱭᱩᱜ ᱛᱟᱞᱮᱭᱟ, ᱟᱹᱰᱤ ᱥᱟᱺᱜᱤᱧ ᱪᱟᱞᱟᱜ ᱦᱩᱭᱩᱜ ᱛᱟᱞᱮᱭᱟ ᱡᱚᱛᱚ ᱦᱚᱲ ᱜᱮ᱾ ᱟᱨ ᱚᱱᱠᱟ ᱯᱮ ᱧᱮᱞ ᱧᱟᱢ ᱮᱫᱟ, ᱯᱩᱨᱟᱹ ᱵᱟᱹᱭᱦᱟᱹᱲ ᱞᱮᱠᱟᱛᱮ ᱦᱚᱲ ᱯᱮ ᱧᱮᱞᱮᱫ ᱠᱚᱣᱟ, ᱯᱩᱨᱟᱹ ᱦᱚᱲ ᱠᱚ ᱪᱟᱞᱟᱜ ᱠᱟᱱᱟ ᱵᱟᱹᱭᱦᱟᱹᱲ ᱞᱮᱠᱟᱛᱮ, ᱯᱷᱟᱴᱟᱣ ᱠᱮ ᱯᱷᱟᱴᱟᱣ ᱪᱟᱞᱟᱜ ᱠᱟᱱᱟ ᱠᱚ, ᱧᱮᱞ ᱫᱟᱲᱮᱭᱟᱠᱚ ᱠᱟᱱᱟ ᱯᱮ᱾ ᱛᱚ ᱟᱹᱞᱤᱧ ᱫᱚ ᱰᱟᱦᱟᱨ ᱛᱮᱜᱮ ᱞᱤᱧ ᱪᱟᱞᱟᱜ ᱠᱟᱱᱟ ᱱᱚᱝᱠᱟ᱾ ᱟᱨ ᱜᱟᱹᱰᱤ ᱢᱮᱱᱟᱜᱼᱟ ᱡᱮᱜᱩᱞᱟ, ᱧᱮᱞ ᱫᱟᱯᱮ ᱞᱟᱭᱤᱱ ᱯᱮᱨᱮᱡ ᱠᱟᱫᱟ ᱠᱚ ᱜᱟᱹᱰᱤ, ᱯᱩᱨᱟᱹ ᱵᱷᱤᱲ, ᱯᱨᱚᱪᱩᱨ ᱵᱷᱤᱲ᱾ ᱚᱠᱚᱭ ᱫᱚ ᱵᱟᱭᱤᱠ ᱛᱮ ᱦᱮᱡ ᱟᱠᱟᱱ, ᱚᱠᱚᱭ ᱫᱚ CNG ᱛᱮ, ᱚᱠᱚᱭ ᱫᱚ ᱴᱳᱴᱳ ᱛᱮ, ᱚᱠᱚᱭ ᱫᱚ ᱵᱟᱥ ᱛᱮ, ᱚᱠᱚᱭ ᱫᱚ ᱢᱮᱠᱥᱤ ᱛᱮ, ᱢᱮᱞᱟᱭ ᱢᱮᱞᱟᱭ ᱨᱚᱠᱚᱢ ᱜᱟᱹᱰᱤ, ᱡᱚᱛᱚ ᱨᱚᱠᱚᱢ ᱜᱟᱹᱰᱤ ᱯᱮ ᱧᱮᱞ ᱧᱟᱢ ᱫᱟᱲᱮᱭᱟᱜᱼᱟ᱾ ᱛᱚ ᱟᱹᱞᱤᱧ ᱫᱚ ᱱᱚᱝᱠᱟ ᱛᱟᱲᱟᱢ ᱤᱫᱤᱭ ᱫᱟᱞᱤᱧ᱾ ᱞᱟᱦᱟ ᱥᱮᱫ ᱧᱮᱞ ᱛᱟᱵᱚᱱ ᱯᱮ ᱟᱨᱚ᱾ ᱯᱩᱨᱟᱹ ᱡᱮᱜᱩᱞᱟ ᱩᱰᱩᱠᱚᱜ ᱰᱟᱦᱟᱨ ᱢᱮᱱᱟᱜᱼᱟ, ᱡᱚᱛᱚ ᱞᱤᱧ ᱥᱩᱴ ᱠᱟᱫᱟ, ᱠᱮᱢᱮᱨᱟ ᱠᱟᱫᱟ᱾ ᱛᱚ ᱚᱱᱟᱜᱮ ᱩᱫᱩᱜ ᱤᱧ ᱪᱮᱥᱴᱟᱭᱮᱫᱟ᱾ ᱧᱮᱞ ᱫᱟᱲᱮᱭᱟᱜ ᱠᱟᱱᱟ, ᱱᱚᱝᱠᱟ ᱛᱮ ᱜᱟᱹᱰᱤ ᱯᱩᱨᱟᱹ ᱠᱚ ᱫᱚᱦᱚ ᱯᱮᱨᱮᱡ ᱠᱟᱫᱟ᱾ ᱟᱨ ᱛᱷᱚᱲᱟ, ᱟᱹᱰᱤ ᱛᱷᱚᱲᱟ ᱦᱚᱸ ᱵᱟᱝ, ᱟᱹᱰᱤ ᱞᱟᱦᱟ ᱦᱚᱸ ᱵᱟᱝ, ᱢᱟᱱᱮ ᱢᱟᱡᱷᱟᱨᱤ ᱴᱟᱭᱤᱢ ᱨᱮᱞᱤᱧ ᱩᱰᱩᱠ ᱠᱟᱱᱟᱞᱤᱧ, ᱪᱮᱫᱟᱜ ᱥᱮ ᱥᱟᱺᱜᱤᱧ ᱧᱚᱜ ᱪᱟᱞᱟᱜ ᱦᱩᱭᱩᱜ ᱛᱟᱹᱞᱤᱧᱟ ᱟᱹᱞᱤᱧ ᱫᱚ᱾ ᱱᱚᱝᱠᱟ ᱯᱮ ᱧᱮᱞ ᱫᱟᱲᱮᱭᱟᱜ ᱠᱟᱱᱟ, ᱯᱩᱨᱟᱹ ᱦᱚᱲ, ᱯᱩᱨᱟᱹ ᱵᱷᱤᱲ᱾ ᱯᱮ ᱧᱮᱞ ᱧᱟᱢ ᱫᱟᱲᱮᱭᱟᱠᱚ ᱠᱟᱱᱟ ᱱᱚᱝᱠᱟ᱾ ᱯᱩᱨᱟᱹ ᱯᱮ ᱧᱮᱞᱮᱫ ᱠᱚᱣᱟ, ᱯᱩᱨᱟᱹ ᱢᱟᱴᱷ ᱞᱮᱠᱟᱛᱮ ᱦᱚᱲ ᱠᱚ ᱯᱟᱴᱟᱣ ᱪᱟᱞᱟᱜ ᱠᱟᱱᱟ ᱠᱚ᱾ ᱢᱟᱱᱮ ᱱᱩᱠᱩ ᱫᱚ ᱚᱱᱟ ᱟᱰᱮ ᱯᱟᱥᱮ ᱨᱤᱱᱤᱡ ᱦᱚᱲ ᱠᱟᱱ ᱜᱮᱭᱟ ᱠᱚ, ᱟᱨ ᱡᱮᱜᱩᱞᱟ ᱜᱟᱹᱰᱤ ᱛᱮᱠᱚ ᱦᱮᱡ ᱟᱠᱟᱱᱟ, ᱩᱱᱠᱩ ᱫᱚ ᱥᱟᱺᱜᱤᱧ ᱥᱟᱺᱜᱤᱧ ᱠᱷᱚᱱ ᱠᱚ ᱦᱮᱡ ᱟᱠᱟᱱᱟ᱾ ᱯᱩᱨᱟᱹ ᱯᱮ ᱧᱮᱞ ᱫᱟᱲᱮᱭᱟᱜ ᱠᱟᱱᱟ, ᱯᱩᱨᱟᱹ ᱮᱠᱫᱚᱢ ᱡᱟ ᱰᱟᱦᱟᱨ ᱯᱮᱨᱮᱡ ᱪᱟᱞᱟᱜ ᱠᱟᱱᱟ, ᱟᱨ ᱦᱟᱱᱮ ᱦᱟᱱᱠᱟ ᱛᱮ ᱯᱩᱨᱟᱹ ᱵᱳᱞᱮᱨᱳ ᱠᱚ ᱟᱨ ᱡᱚᱛᱚ ᱨᱚᱠᱚᱢ ᱜᱟᱹᱰᱤ ᱠᱚ ᱛᱤᱸᱜᱩ ᱵᱟᱲᱟ ᱟᱠᱟᱫᱟ᱾ ᱛᱚ ᱞᱟᱦᱟ ᱠᱷᱚᱱ ᱯᱮ ᱧᱮᱞ ᱟᱹᱜᱩ ᱠᱮᱫᱟ ᱡᱮ ᱪᱮᱫᱠᱟ ᱜᱟᱹᱰᱤ, ᱟᱨ ᱦᱟᱱᱮ ᱦᱟᱱᱠᱟ ᱛᱮ ᱯᱩᱨᱟᱹ ᱥᱟᱺᱜᱤᱧ ᱞᱮᱠᱷᱟᱡ ᱛᱮᱦᱚᱸ ᱜᱟᱹᱰᱤ ᱢᱮᱱᱟᱜᱼᱟ ᱟᱨ ᱠᱚ ᱛᱤᱸᱜᱩ ᱵᱟᱲᱟ ᱟᱠᱟᱫᱟ᱾ ᱪᱟᱞᱟᱣ ᱪᱟᱞᱟᱣ ᱛᱮ ᱟᱨᱠᱤ ᱱᱤᱭᱟᱹ ᱠᱚᱜᱮᱞᱤᱧ ᱥᱩᱴ ᱠᱟᱫᱟ ᱟᱹᱞᱤᱧ, ᱟᱨ ᱟᱯᱮ ᱠᱚ ᱛᱟᱞᱟᱨᱮ ᱟᱹᱜᱩ ᱞᱤᱧ ᱪᱮᱥᱴᱟᱭ ᱫᱟᱞᱤᱧ ᱡᱮ ᱧᱮᱞ ᱯᱮ ᱟᱨ ᱪᱮᱫᱠᱟ ᱵᱷᱤᱲᱚᱜ ᱠᱟᱱᱟ ᱱᱤᱭᱟᱹ ᱠᱚ ᱯᱨᱳᱜᱨᱟᱢ ᱨᱮ, ᱟᱨ ᱢᱚᱝᱜᱚᱞ ᱫᱟᱣᱟᱜ ᱯᱨᱳᱜᱨᱟᱢ ᱨᱮ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱤᱛᱚᱜ ᱡᱮᱴᱟ 9 ᱢᱟᱭᱤᱞ ᱨᱮ ᱦᱩᱭᱩᱜ ᱠᱟᱱᱟ, ᱚᱸᱰᱮ ᱫᱚ ᱵᱟᱹᱞᱤᱧ ᱪᱟᱞᱟᱣᱟ, ᱟᱨ ᱚᱸᱰᱮ ᱞᱤᱧ ᱪᱟᱞᱟᱣ ᱞᱮᱱᱠᱷᱟᱱ ᱫᱚ ᱟᱨᱦᱚᱸ ᱟᱯᱮ ᱥᱟᱢᱟᱝ ᱨᱮ ᱱᱚᱝᱠᱟ ᱜᱮ ᱵᱞᱚᱜ ᱵᱷᱤᱰᱤᱭᱳ ᱱᱤᱭᱮ ᱛᱮᱞᱤᱧ ᱥᱮᱴᱮᱨᱚᱜ ᱛᱟᱵᱚᱱᱟ᱾ ᱛᱚ ᱟᱯᱮ ᱴᱷᱮᱱ ᱜᱮ ᱟᱥ ᱛᱟᱦᱮᱱ ᱠᱟᱱᱟ ᱡᱮ ᱵᱷᱤᱰᱤᱭᱳ ᱧᱮᱞ ᱯᱮ ᱟᱨ ᱠᱚᱢᱮᱱᱴ ᱯᱮ ᱢᱚᱡᱽ ᱢᱚᱡᱽ᱾ ᱛᱚ ᱟᱨᱚ ᱞᱟᱦᱟ ᱥᱮᱫ ᱵᱚᱱ ᱧᱮᱞᱟ ᱡᱮ ᱯᱩᱨᱟᱹ ᱯᱷᱟᱭᱱᱟᱞᱤ ᱜᱟᱛᱮ ᱠᱚ ᱨᱳᱰ ᱨᱮᱧ ᱫᱮᱡ ᱮᱱᱟ᱾ ᱟᱨ ᱱᱚᱜᱼᱚ ᱯᱮ ᱧᱮᱞ ᱧᱟᱢ ᱮᱫᱟ ᱨᱳᱰ ᱨᱮ ᱪᱮᱫᱠᱟ ᱜᱟᱹᱰᱤ, ᱟᱨ ᱯᱩᱨᱟᱹ ᱵᱷᱤᱲ ᱨᱳᱰ ᱨᱮ ᱡᱚᱛᱚ ᱦᱚᱲ ᱠᱚ ᱦᱮᱡ ᱪᱟᱵᱟᱣ ᱠᱟᱱᱟ ᱦᱟᱸᱜ ᱚᱞᱨᱮᱰᱤ᱾ ᱟᱨ ᱵᱟᱥ ᱠᱚᱯᱮ ᱧᱮᱞ ᱮᱫᱟ, ᱴᱳᱴᱳ ᱠᱚ, ᱵᱳᱞᱮᱨᱳ ᱠᱚ, ᱡᱚᱛᱚ ᱜᱟᱹᱰᱤ ᱞᱮᱠᱟ ᱠᱚ ᱟᱹᱜᱩ ᱪᱟᱵᱟᱣ ᱠᱟᱫᱟ ᱮᱠᱫᱚᱢ᱾ ᱟᱨ ᱚᱱᱠᱟ ᱰᱟᱦᱟᱨ ᱛᱮᱞᱤᱧ ᱢᱚᱦᱰᱟᱣ ᱠᱟᱱᱟ, ᱛᱚ ᱟᱹᱞᱤᱧ ᱦᱚᱸ ᱱᱤᱛᱚᱜ ᱪᱟᱞᱟᱜ ᱦᱩᱭᱩᱜ ᱛᱟᱹᱞᱤᱧᱟ ᱜᱟᱹᱰᱤ ᱨᱮ ᱫᱮᱡ ᱠᱟᱛᱮ᱾ ᱚᱱᱠᱟ ᱯᱮ ᱧᱮᱞ ᱧᱟᱢ ᱮᱫᱟ ᱵᱟᱥ ᱠᱚ ᱟᱹᱜᱩ ᱠᱟᱫᱟ ᱵᱟᱨᱭᱟ ᱯᱮᱭᱟ, ᱟᱨ ᱯᱩᱨᱟᱹ ᱦᱚᱲ ᱯᱩᱨᱟᱹ ᱵᱷᱤᱲ᱾ ᱴᱳᱴᱳ ᱫᱚᱯᱮ ᱧᱮᱞᱮᱫ ᱠᱚᱣᱟ ᱡᱮ ᱯᱮᱨᱮᱡ ᱯᱮᱨᱮᱡ ᱦᱚᱲ ᱠᱚ ᱪᱟᱞᱟᱜ ᱠᱟᱱᱟ᱾ ᱟᱨ ᱱᱚᱜᱼᱚ ᱱᱚᱝᱠᱟ ᱵᱟᱥ ᱠᱚ ᱛᱤᱸᱜᱩ ᱵᱟᱲᱟ ᱠᱟᱫᱟ᱾ ᱛᱚ ᱟᱹᱞᱤᱧ ᱦᱚᱸ ᱱᱤᱛᱚᱜ ᱪᱟᱞᱟᱜ ᱦᱩᱭᱩᱜ ᱛᱟᱹᱞᱤᱧᱟ᱾ ᱯᱷᱟᱭᱱᱟᱞᱤ ᱱᱤᱛᱚᱜ ᱫᱚ ᱴᱳᱴᱳ ᱞᱤᱧ ᱥᱮᱸᱫᱽᱨᱟᱭᱮᱫᱟ, ᱟᱨ ᱱᱚᱝᱠᱟ ᱞᱤᱧ ᱪᱟᱞᱟᱜ ᱠᱟᱱᱟ᱾ ᱛᱚ ᱯᱷᱟᱭᱱᱟᱞᱤ ᱨᱮ ᱴᱳᱴᱳ ᱨᱮᱞᱤᱧ ᱫᱮᱡ ᱮᱱᱟ, ᱫᱮᱡ ᱵᱟᱲᱟ ᱠᱟᱛᱮ ᱱᱤᱛᱚᱜ ᱞᱤᱧ ᱪᱟᱞᱟᱜ ᱠᱟᱱᱟ᱾ ᱛᱚ ᱴᱷᱤᱠ ᱜᱮᱭᱟ, ᱛᱚ ᱱᱤᱭᱟᱹ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ ᱥᱮ ᱪᱮᱫ ᱞᱮᱠᱟ ᱯᱮ ᱧᱮᱞ ᱠᱮᱫᱟ, ᱞᱟᱹᱭ ᱛᱟᱵᱚᱱᱟᱯᱮ ᱠᱚᱢᱮᱱᱴ ᱨᱮ, ᱟᱞᱚᱯᱮ ᱦᱤᱲᱤᱧᱟ᱾ ᱟᱨ ᱧᱮᱞ ᱦᱚᱪᱚ ᱠᱮᱫ ᱯᱮᱭᱟᱹᱧ ᱡᱮ ᱪᱮᱫ ᱞᱮᱠᱟ ᱦᱚᱲ, ᱪᱮᱫ ᱞᱮᱠᱟ ᱵᱷᱤᱲ᱾ ᱟᱨ ᱡᱩᱫᱤ ᱱᱤᱛᱚᱜ 9 ᱢᱟᱭᱤᱞ ᱞᱤᱧ ᱪᱟᱞᱟᱣ ᱞᱮᱱᱠᱷᱟᱡ ᱚᱸᱰᱮᱱᱟᱜ ᱵᱞᱚᱜ ᱦᱚᱸ ᱛᱮᱭᱟᱨ ᱞᱤᱧ ᱪᱮᱥᱴᱟᱭᱟ, ᱟᱯᱮ ᱠᱚ ᱛᱟᱞᱟᱨᱮ ᱩᱫᱩᱜ ᱞᱤᱧ ᱪᱮᱥᱴᱟᱭᱟ᱾ ᱛᱚ ᱤᱱᱟᱹᱜᱮ ᱟᱯᱮ ᱴᱷᱮᱱ ᱱᱮᱦᱚᱨ ᱛᱟᱦᱮᱱ ᱠᱟᱱᱟ ᱡᱮ ᱚᱠᱚᱭ ᱠᱚ ᱱᱟᱣᱟ ᱜᱮᱭᱟ ᱯᱮ ᱩᱱᱠᱩ ᱫᱚ ᱪᱮᱱᱮᱞ ᱥᱟᱵᱥᱠᱨᱟᱭᱤᱵ ᱠᱟᱜ ᱯᱮ ᱟᱨ ᱟᱹᱞᱤᱧ ᱥᱟᱶ ᱨᱮ ᱥᱟᱯᱳᱨᱴ ᱨᱮ ᱛᱟᱦᱮᱱ ᱯᱮ᱾ ᱟᱨ ᱱᱚᱝᱠᱟ ᱜᱮ ᱵᱷᱤᱰᱤᱭᱳ ᱧᱟᱢ ᱞᱟᱹᱜᱤᱫ ᱡᱚᱛᱚ ᱠᱷᱚᱡ ᱞᱟᱦᱟ ᱨᱮ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱴᱷᱤᱠ ᱜᱮᱭᱟ, ᱛᱚ ᱧᱮᱞ ᱧᱟᱢ ᱫᱟᱲᱮ ᱠᱚ ᱠᱟᱱᱟ ᱯᱮ ᱚᱱᱠᱟ ᱦᱚᱲ᱾ ᱟᱹᱞᱤᱧ ᱪᱟᱞᱟᱜ ᱠᱟᱱᱟ ᱱᱤᱛᱚᱜ ᱴᱳᱴᱳ ᱛᱮ, ᱟᱨ ᱯᱩᱨᱟᱹ ᱦᱚᱲ ᱦᱚᱸ ᱡᱮᱜᱩᱞᱟ ᱠᱚ ᱪᱟᱞᱟᱜ ᱠᱟᱱᱟ, ᱧᱮᱞ ᱫᱟᱲᱮ ᱠᱚ ᱠᱟᱱᱟ ᱯᱮ ᱯᱩᱨᱟᱹ ᱦᱚᱲ ᱯᱮᱨᱮᱡ, ᱴᱳᱴᱳ ᱠᱚ ᱜᱟᱹᱰᱤ ᱠᱚ ᱡᱚᱛᱚ ᱨᱚᱠᱚᱢ᱾ ᱛᱚ ᱴᱷᱤᱠ ᱜᱮᱭᱟ, ᱡᱟᱹᱥᱛᱤ ᱫᱚ ᱵᱟᱹᱧ ᱢᱮᱱᱟ, ᱪᱮᱫᱟᱜ ᱪᱚ ᱱᱤᱛᱚᱜ ᱫᱚ ᱟᱹᱞᱤᱧ ᱦᱚᱸ ᱪᱟᱞᱟᱜ ᱦᱩᱭᱩᱜ ᱛᱟᱹᱞᱤᱧᱟ᱾ ᱟᱨ ᱱᱚᱝᱠᱟ ᱞᱤᱧ ᱟᱹᱭᱩᱵ ᱪᱟᱵᱟᱣ ᱠᱟᱱᱟᱞᱤᱧ, ᱱᱤᱛᱚᱜ ᱫᱚ ᱠᱷᱟᱹᱞᱤ ᱪᱤᱱᱛᱟᱹ ᱢᱮᱱᱟᱜᱼᱟ ᱱᱤᱛᱚᱜ ᱚᱲᱟᱜ ᱛᱤᱱ ᱨᱮᱞᱤᱧ ᱥᱮᱴᱮᱨᱚᱜᱼᱟ, ᱤᱱᱟᱹᱜᱮ ᱪᱤᱱᱛᱟᱹ, ᱟᱨ ᱠᱳᱱᱳ ᱪᱤᱱᱛᱟᱹ ᱵᱟᱹᱱᱩᱜ ᱛᱟᱹᱞᱤᱧᱟ᱾ ᱛᱚ ᱴᱷᱤᱠ ᱜᱮᱭᱟ, ᱟᱨ ᱪᱮᱫ ᱦᱚᱸ ᱵᱟᱹᱧ ᱢᱮᱱᱟ ᱡᱟᱹᱥᱛᱤ ᱫᱚ᱾ ᱛᱚ ᱵᱷᱤᱰᱤᱭᱳ ᱯᱮ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ ᱚᱱᱟ ᱜᱮᱯᱮ ᱞᱟᱹᱭᱟ ᱠᱚᱢᱮᱱᱴ ᱨᱮ᱾ ᱴᱷᱤᱠ ᱜᱮᱭᱟ, ᱳᱠᱮ, ᱵᱟᱭ᱾